ᱯᱚᱥᱪᱤᱢ ᱵᱟᱝᱞᱟ ᱥᱚᱨᱠᱟᱨ ᱨᱮᱱᱟᱜ ᱮᱠᱟᱰᱮᱢᱤ, ᱥᱟᱱᱛᱟᱲᱤ ᱮᱠᱟᱰᱮᱢᱤ ᱯᱟᱦᱴᱟ ᱠᱷᱚᱱ᱾ ᱟᱨ ᱱᱤᱛ ᱫᱚ ᱫᱮᱞᱟ ᱮᱱᱠᱷᱟᱱ ᱟᱫᱤᱛᱛᱚ ᱠᱩᱢᱟᱨ ᱢᱟᱱᱰᱤ, ᱥᱟᱨᱚᱫᱟ ᱯᱨᱚᱥᱟᱫᱽ ᱠᱤᱥᱠᱩ ᱱᱩᱭ ᱥᱤᱨᱯᱟᱹᱭ ᱦᱟᱢᱮᱴ ᱛᱟᱵᱚᱱᱟ 2020, 19-20, ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱯᱟᱦᱴᱟ ᱥᱮᱫ ᱠᱷᱚᱱ ᱩᱱᱤ ᱵᱚᱱ ᱥᱟᱨᱦᱟᱣᱮᱭᱟ᱾ ᱩᱱᱤ ᱥᱟᱨᱦᱟᱣ ᱞᱟᱹᱜᱤᱫ ᱛᱮ ᱨᱚᱵᱤᱞᱟᱞ ᱵᱟᱹᱵᱩ, ᱟᱵᱚᱨᱮᱱ ᱯᱩᱨᱩᱫᱷᱩᱞ ᱚᱱᱚᱞᱤᱭᱟᱹ ᱨᱚᱵᱤᱞᱟᱞ ᱴᱩᱰᱩᱧ ᱫᱚᱦᱚᱭᱟ, ᱱᱚᱣᱟ ᱥᱟᱨᱦᱟᱣ ᱥᱤᱨᱯᱟᱹ ᱫᱚᱭ ᱪᱟᱞ ᱛᱟᱵᱚᱱ ᱢᱟ᱾ ᱟᱫᱤᱛᱛᱚ ᱠᱩᱢᱟᱨ ᱢᱟᱱᱰᱤ ᱟᱵᱚ ᱥᱟᱱᱟᱢ ᱵᱚᱱ ᱵᱟᱰᱟᱭ ᱜᱮᱭᱟ᱾ ᱟᱫᱤᱛᱛᱚ ᱠᱩᱢᱟᱨ ᱢᱟᱱᱰᱤ ᱫᱚ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱ ᱦᱚᱸ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱟᱠᱟᱫ ᱛᱟᱵᱚᱱᱟ᱾ ᱟᱨ ᱱᱤᱛ ᱥᱟᱨᱚᱫᱟ ᱯᱨᱚᱥᱟᱫᱽ ᱠᱤᱥᱠᱩ ᱟᱭᱟᱜ ᱥᱤᱨᱯᱟᱹᱭ ᱦᱟᱢᱮᱴ ᱟᱠᱟᱫ ᱛᱟᱵᱚᱱᱟ, ᱚᱱᱟ ᱠᱷᱟᱹᱛᱤᱨ ᱟᱵᱚ ᱵᱚᱱ ᱥᱟᱨᱦᱟᱣ ᱠᱟᱱᱟ᱾ ᱚᱱᱟ ᱵᱮᱜᱚᱨ ᱟᱥᱟᱢ ᱥᱤᱨᱯᱟᱹ ᱱᱩᱭ ᱜᱚᱢᱠᱮ ᱦᱚᱸᱭ ᱦᱟᱢᱮᱴ ᱟᱠᱟᱫ ᱛᱟᱵᱚᱱᱟ᱾ ᱚᱱᱟᱛᱮ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱱᱩᱭ ᱵᱚᱱ ᱥᱟᱨᱦᱟᱣ ᱫᱟᱲᱮᱭᱟᱭ ᱠᱟᱱ ᱠᱷᱟᱹᱛᱤᱨ ᱟᱵᱚ ᱟᱹᱰᱤ ᱟᱹᱰᱤ ᱜᱚᱨᱚᱵᱽ ᱟᱨ ᱨᱟᱹᱥᱠᱟᱹ ᱵᱚᱱ ᱟᱴᱠᱟᱨ ᱮᱫᱟ᱾ ᱨᱚᱵᱤᱞᱟᱞ ᱴᱩᱰᱩ ᱜᱚᱢᱠᱮ, ᱯᱩᱨᱩᱫᱷᱩᱞ ᱚᱱᱚᱞᱤᱭᱟᱹ, ᱟᱹᱰᱤ ᱟᱹᱰᱤ ᱥᱟᱨᱦᱟᱣ᱾ ᱱᱚᱣᱟ ᱥᱤᱨᱯᱟᱹᱭ ᱪᱟᱞᱮᱫ ᱛᱟᱵᱚᱱᱟ, ᱪᱟᱞᱟᱭ ᱠᱟᱱᱟᱭ ᱟᱫᱤᱛᱛᱚ ᱠᱩᱢᱟᱨ ᱢᱟᱱᱰᱤ᱾ ᱟᱹᱰᱤ ᱟᱹᱰᱤ ᱥᱟᱨᱦᱟᱣ ᱵᱟᱱᱟ ᱦᱚᱲ ᱜᱮ᱾ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱯᱟᱦᱴᱟ ᱥᱮᱫ ᱠᱷᱚᱱ ᱟᱹᱰᱤ ᱥᱟᱨᱦᱟᱣ ᱵᱟᱲᱟᱭ ᱦᱩᱭᱩᱜ ᱠᱟᱱᱟ ᱵᱟᱱᱟ ᱦᱚᱲ ᱜᱮ᱾ ᱟᱫᱤᱛᱛᱚ ᱠᱩᱢᱟᱨ ᱢᱟᱱᱰᱤ ᱥᱮ ᱟᱫᱤᱛᱛᱚ, ᱟᱢᱟᱜ ᱟᱹᱱᱟᱹᱭᱠᱟᱹᱣ ᱨᱮ ᱠᱟᱛᱷᱟ ᱟᱹᱰᱤ ᱠᱷᱟᱴᱚ ᱢᱟᱪᱷᱟᱛᱮ ᱨᱚᱲ ᱛᱟᱵᱚᱱᱟ᱾ ᱟᱨᱦᱚᱸ ᱟᱹᱰᱤᱜᱟᱱ ᱟᱵᱚᱣᱟᱜ ᱯᱨᱳᱜᱨᱟᱢ ᱢᱮᱱᱟᱜᱼᱟ᱾ ᱥᱟᱱᱟᱢ ᱠᱚ ᱜᱩᱱ ᱢᱟᱱᱟᱣ ᱢᱟᱱᱚᱛ ᱡᱚᱦᱟᱨ᱾ ᱱᱤᱭᱟᱹ ᱠᱷᱟᱴᱚ ᱢᱟᱪᱷᱟ ᱜᱟᱞᱢᱟᱨᱟᱣ ᱨᱮ ᱯᱳᱭᱞᱳ ᱫᱚ ᱯᱟᱛᱷᱟᱢ ᱥᱟᱥᱟᱯᱲᱟᱣ ᱠᱚ ᱟᱹᱰᱤ ᱜᱩᱱ ᱢᱟᱱᱟᱣ ᱡᱚᱦᱟᱨᱤᱧ ᱵᱟᱲᱟᱭ ᱦᱚᱪᱚᱭᱮᱫ ᱠᱤᱱᱟ᱾ ᱱᱤᱛ ᱦᱚᱸ ᱡᱟᱜᱤᱞ ᱢᱟᱱ ᱡᱟᱦᱟᱸ ᱯᱟᱛᱷᱟᱢ ᱠᱚᱛᱮᱧ ᱚᱞ ᱮᱦᱚᱵ ᱞᱮᱫᱟ, ᱯᱷᱳᱨ ᱚᱞ ᱮᱦᱚᱵ, 90 ᱫᱚᱥᱚᱠ ᱨᱮ ᱤᱧᱟᱹᱜ ᱥᱟᱶᱦᱮᱫ ᱪᱟᱨᱪᱟᱣ᱾ ᱢᱮᱱᱠᱷᱟᱱ ᱱᱚᱰᱮ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱᱟᱭ ᱟᱹᱰᱤ ᱢᱟᱱᱚᱛᱟᱱ ᱮᱯᱮᱨ ᱥᱟᱠᱨᱟ ᱥᱟᱥᱟᱯᱲᱟᱣᱤᱡ ᱠᱷᱮᱨᱣᱟᱞ ᱥᱚᱨᱮᱱ ᱜᱚᱢᱠᱮ, ᱟᱹᱰᱤ ᱧᱩᱛᱩᱢᱟᱱ ᱜᱟᱭᱟᱱ ᱵᱟᱰᱚᱦᱤ᱾ ᱚᱱᱠᱟᱜᱮ ᱱᱚᱣᱟ ᱟᱯᱮ ᱥᱟᱶᱛᱮ ᱫᱩᱲᱩᱵ ᱟᱠᱟᱱᱟᱭ ᱟᱹᱰᱤ ᱢᱟᱱᱚᱛᱟᱱ ᱜᱳᱨᱪᱚᱱᱫᱨᱚ ᱢᱩᱨᱢᱩ ᱜᱚᱢᱠᱮ, ᱱᱚᱜᱼᱚ ᱱᱩᱠᱩ ᱜᱮ ᱤᱧ ᱫᱚ ᱚᱱᱚᱞᱤᱭᱟᱹ ᱫᱚᱠᱚ ᱵᱮᱱᱟᱣ ᱟᱠᱟᱫᱤᱧᱟ᱾ ᱟᱨ ᱚᱱᱟ ᱥᱟᱶ ᱥᱟᱶᱛᱮ ᱚᱞ ᱵᱮᱞ ᱛᱟᱞᱟᱛᱮ ᱡᱟ ᱩᱰᱟᱹᱝ ᱚᱞ ᱠᱚᱧ ᱡᱟᱣᱨᱟ ᱤᱫᱤ ᱠᱮᱫᱟ, ᱯᱩᱛᱷᱤ ᱠᱟᱹᱴᱤᱡ ᱦᱚᱯᱚᱱ ᱦᱚᱯᱚᱱ ᱯᱩᱛᱷᱤᱧ ᱩᱪᱷᱟᱹᱱ ᱠᱮᱫᱟ᱾ ᱤᱱᱟᱹ ᱠᱟᱛᱮ ᱱᱩᱭ ᱡᱚᱠᱷᱚᱱ ᱜᱮ ᱱᱚᱣᱟ ᱢᱤᱫ ᱵᱟᱨᱭᱟ ᱯᱩᱛᱷᱤ ᱩᱪᱷᱟᱹᱱ ᱮᱱ ᱛᱤᱧᱟᱹ, ᱚᱞ ᱤᱱᱰᱤᱭᱟ ᱨᱟᱭᱴᱟᱨᱥ ᱱᱩᱱ ᱢᱟᱨᱟᱝ ᱢᱤᱫᱴᱟᱝ ᱯᱞᱟᱴᱯᱷᱚᱨᱢ ᱠᱟᱱᱟ, ᱡᱟᱦᱟᱸ ᱫᱚ ᱟᱹᱰᱤ ᱢᱟᱨᱟᱝ ᱫᱤᱞ ᱫᱟᱲᱮ ᱪᱟᱞ ᱠᱟᱣᱫᱤᱧᱟᱭ 2000 ᱥᱟᱞ ᱥᱮᱫ ᱠᱷᱚᱱ᱾ ᱟᱨ ᱞᱟᱜᱟᱛᱟᱨ ᱟᱵᱚᱣᱟᱜ ᱵᱷᱟᱨᱚᱛ ᱫᱤᱥᱚᱢ ᱨᱮᱱᱟᱜ ᱢᱟᱱᱮ ᱚᱱᱚᱬᱦᱮ ᱚᱞ ᱠᱟᱛᱮ ᱤᱧ ᱫᱚ ᱯᱷᱞᱟᱭᱤᱴ ᱨᱤᱧ ᱥᱚᱯᱷᱚᱨ ᱟᱠᱟᱫᱼᱟ᱾ ᱟᱨ 2009 ᱠᱷᱚᱱ 22 ᱦᱟᱹᱵᱤᱡ ᱱᱮᱥᱱᱟᱞ ᱥᱮᱢᱤᱱᱟᱨ ᱠᱚ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱢᱟᱹᱱ ᱮᱴᱟᱜ ᱮᱴᱟᱜ ᱞᱮᱝᱜᱩᱭᱮᱡᱽ ᱨᱮᱱ ᱨᱟᱭᱴᱟᱨ ᱠᱚ ᱥᱟᱶ ᱚᱸᱰᱮᱧ ᱥᱮᱴᱮᱨ, ᱢᱟᱱᱮ ᱡᱟᱦᱟᱸ ᱩᱰᱟᱹᱝ ᱤᱧ ᱫᱟᱲᱮ ᱠᱟᱣᱫᱟ ᱟᱵᱚ ᱞᱮᱠᱟ ᱠᱟᱛᱮ ᱥᱟᱢᱟᱝ ᱱᱮᱥᱱᱟᱞ ᱞᱮᱵᱮᱞ ᱨᱮ, ᱢᱟᱱᱮ ᱱᱩᱭ ᱚᱞ ᱤᱱᱰᱤᱭᱟ ᱨᱟᱭᱴᱟᱨᱥ ᱫᱚ ᱱᱩᱱ ᱢᱟᱨᱟᱝ ᱯᱞᱟᱴᱯᱷᱚᱨᱢ, ᱱᱩᱱᱟᱹᱜ ᱫᱟᱲᱮ ᱱᱩᱭ ᱜᱮ ᱥᱮᱬᱟ ᱟᱹᱫᱤᱧᱟᱭ᱾ ᱟᱨ ᱯᱚᱨᱮ ᱤᱧ ᱫᱚ ᱦᱤᱱᱫᱤ ᱱᱚᱝᱠᱟᱱ ᱰᱤᱯᱟᱨᱴᱢᱮᱱᱴ ᱨᱤᱧ ᱠᱟᱹᱢᱤᱭᱟ, ᱥᱟᱨᱟ ᱫᱤᱱ ᱦᱤᱱᱫᱤ ᱛᱮᱞᱮ ᱨᱚᱲᱟ᱾ ᱟᱫᱚ ᱚᱱᱟ ᱛᱚᱨᱡᱚᱢᱟ ᱠᱟᱛᱮ ᱱᱮᱥᱱᱟᱞ ᱥᱮᱢᱤᱱᱟᱨ ᱠᱚᱨᱮ ᱦᱟᱱᱮ 2009 ᱠᱷᱚᱱᱤᱧ ᱪᱟᱞᱟᱣ ᱮᱱ ᱛᱟᱵᱚᱱᱟ᱾ ᱟᱫᱚ ᱱᱚᱜᱼᱚ ᱱᱚᱝᱠᱟ ᱟᱵᱚᱨᱮᱱ ᱱᱤᱛᱚᱜ ᱡᱟᱦᱟᱸ ᱠᱚᱠᱚ ᱚᱞ ᱮᱫᱟ, ᱫᱟᱨᱟᱭ ᱠᱟᱱ ᱫᱤᱱ ᱨᱮ ᱮᱴᱟᱜ ᱵᱷᱟᱥᱟᱵᱷᱟᱥᱤ ᱨᱮ ᱨᱟᱭᱴᱟᱨ ᱠᱚ ᱥᱟᱶᱛᱮ ᱯᱟᱱᱛᱮ ᱠᱟᱛᱮ ᱚᱸᱰᱮ ᱯᱮᱯᱟᱨ ᱥᱟᱵᱢᱤᱴ ᱦᱩᱭᱩᱜᱼᱟ, ᱚᱱᱠᱟᱱ ᱞᱮᱵᱮᱞ ᱨᱮᱱᱟᱜ ᱚᱱᱚᱬᱦᱮ ᱯᱟᱲᱦᱟᱣ ᱦᱩᱭᱩᱜᱼᱟ᱾ ᱟᱹᱰᱤ ᱢᱟᱨᱟᱝ ᱟᱸᱜᱤᱵᱷᱟᱨ ᱢᱮᱱᱟᱜᱼᱟ ᱱᱤᱛᱚᱜ᱾ ᱥᱟᱦᱤᱛᱛᱚ ᱮᱠᱟᱰᱮᱢᱤ ᱠᱷᱚᱱ ᱟᱵᱚᱣᱟᱜ ᱡᱟᱣ ᱥᱮᱨᱢᱟ ᱟᱹᱰᱤ ᱜᱟᱱ ᱯᱨᱳᱜᱨᱟᱢ ᱦᱩᱭᱩᱜᱼᱟ᱾ ᱚᱱᱟᱛᱮ ᱟᱹᱰᱤ ᱢᱚᱡᱽ ᱛᱮ ᱜᱟᱹᱦᱤᱨ ᱩᱭᱦᱟᱹᱨ ᱠᱟᱛᱮ, ᱟᱵᱚᱨᱮᱱ ᱯᱩᱨᱩᱫᱷᱩᱞ ᱠᱚ ᱩᱭᱦᱟᱹᱨ ᱠᱟᱛᱮ ᱡᱮ ᱩᱱᱟᱹᱜ ᱜᱚᱱᱚᱝᱟᱱ ᱥᱟᱶᱦᱮᱫ ᱠᱚ ᱥᱤᱨᱡᱟᱹᱣ ᱦᱚᱴᱚ ᱟᱠᱟᱫᱟ, ᱚᱠᱟᱛᱮ ᱟᱵᱚ ᱟᱨᱚ ᱵᱷᱟᱜᱮ ᱵᱚᱱ ᱚᱞ ᱫᱟᱲᱮᱭᱟᱜᱼᱟ, ᱚᱱᱟ ᱵᱚᱱ ᱠᱩᱨᱩᱢᱩᱴᱩᱭ ᱢᱟ᱾ ᱟᱫᱚ ᱵᱟᱹᱧ ᱡᱮᱞᱮᱧ ᱫᱟ, ᱢᱟ ᱮᱱᱠᱷᱟᱱ ᱥᱟᱱᱟᱢ ᱠᱚ ᱡᱚᱦᱟᱨ ᱪᱟᱞ ᱠᱟᱛᱮᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ ᱟᱫᱤᱛᱛᱚ ᱠᱩᱢᱟᱨ ᱢᱟᱱᱰᱤ, ᱩᱱᱤ ᱟᱹᱰᱤ ᱜᱚᱱᱚᱝᱟᱱ ᱠᱟᱛᱷᱟ, ᱟᱭᱟᱜ ᱟᱹᱱᱟᱹᱭᱠᱟᱹᱣ ᱨᱮᱱᱟᱜ ᱠᱟᱛᱷᱟᱭ ᱢᱮᱱ ᱠᱮᱫ ᱛᱟᱵᱚᱱᱟ᱾ ᱟᱨ ᱱᱟᱥᱮ ᱤᱧ ᱟᱛᱚᱢ ᱦᱚᱴᱚ ᱠᱟᱜᱼᱟ᱾ ᱛᱮᱦᱮᱧ ᱟᱹᱰᱤ ᱢᱟᱨᱟᱝ ᱱᱚᱣᱟ ᱵᱷᱟᱵᱽᱱᱟ ᱯᱩᱛᱷᱤ ᱫᱚ 2002 ᱥᱟᱞ ᱨᱮ ᱡᱚᱫᱩ ᱵᱟᱹᱵᱩ ᱠᱳᱞᱠᱟᱛᱟ ᱨᱮ ᱮᱢᱟᱫᱤᱧ ᱛᱟᱦᱮᱸᱫ᱾ ᱚᱱᱟ ᱯᱨᱳᱜᱨᱟᱢ ᱨᱮ ᱜᱚᱨ ᱵᱟᱹᱵᱩ ᱛᱟᱠᱚ ᱪᱟᱞᱟᱣ ᱞᱮᱱᱟᱞᱮ, ᱩᱯᱮᱱ ᱠᱤᱥᱠᱩ ᱵᱟᱵᱩᱣᱟᱜ ᱥᱟᱹᱦᱤ ᱡᱩᱦᱤ ᱛᱮ ᱡᱤᱵᱚᱱᱟᱱᱚᱱᱫᱚ ᱥᱚᱵᱷᱟᱜᱨᱤᱦᱚ ᱨᱮ᱾ ᱟᱫᱚ ᱚᱱᱟ ᱯᱟᱲᱦᱟᱣ ᱠᱟᱛᱮ ᱤᱧᱟᱹᱜ ᱟᱥ ᱛᱟᱦᱮᱸ ᱠᱟᱱᱟ, ᱡᱚᱫᱩ ᱵᱟᱹᱵᱩ ᱵᱟᱧᱪᱟᱣ ᱛᱟᱦᱮᱸ ᱨᱮᱜᱮ ᱡᱮ ᱫᱟᱫᱟ ᱱᱚᱣᱟ ᱵᱷᱟᱵᱽᱱᱟ ᱯᱩᱛᱷᱤ ᱨᱮᱱᱟᱜ ᱢᱟᱱᱮ ᱢᱩᱞᱞᱟᱭᱚᱱ ᱤᱧ ᱠᱚᱨᱟᱣᱟ, ᱡᱟᱠ ᱛᱮᱦᱮᱧ ᱫᱤᱥᱚᱢ ᱦᱚᱲ ᱠᱚ ᱥᱟᱢᱟᱝ ᱨᱮ ᱱᱚᱣᱟᱧ ᱪᱟᱞ ᱫᱟᱲᱮᱭᱟᱜ ᱛᱮ ᱠᱟᱹᱴᱤᱡ ᱨᱟᱣᱟᱞ ᱮᱱᱟ᱾ ᱟᱹᱰᱤ ᱥᱟᱨᱦᱟᱣ ᱟᱫᱤᱛᱛᱚ ᱠᱩᱢᱟᱨ ᱢᱟᱱᱰᱤ, ᱟᱫᱤᱛᱛᱚ ᱵᱟᱹᱵᱩ, ᱟᱹᱰᱤ ᱟᱹᱰᱤ ᱥᱟᱨᱦᱟᱣ᱾ ᱟᱢᱟᱜ ᱱᱚᱣᱟ ᱠᱟᱹᱢᱤ ᱠᱷᱟᱹᱛᱤᱨ ᱟᱞᱮ ᱦᱚᱸ ᱨᱟᱹᱥᱠᱟᱹ ᱟᱨ ᱜᱚᱨᱚᱵᱽ ᱞᱮ ᱟᱹᱭᱠᱟᱹᱣ ᱮᱫᱟ᱾ ᱱᱤᱛᱚᱜ ᱟᱵᱚ ᱵᱚᱱ ᱫᱮᱞᱟᱭᱟ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱜᱳᱨᱪᱚᱱᱫᱨᱚ ᱢᱩᱨᱢᱩ᱾ ᱩᱱᱤ ᱦᱚᱸ ᱥᱟᱨᱚᱫᱟ ᱯᱨᱚᱥᱟᱫᱽ ᱠᱤᱥᱠᱩ ᱜᱩᱱᱤᱡᱚᱱ ᱥᱤᱨᱯᱟᱹ 2020-21 ᱱᱚᱣᱟ ᱥᱮᱨᱢᱟ ᱨᱮ ᱦᱟᱢᱮᱴ ᱠᱟᱜ ᱛᱟᱵᱚᱱᱟ᱾ ᱯᱚᱪᱷᱤᱢ ᱵᱚᱝᱜᱚ ᱥᱚᱨᱠᱟᱨᱟᱜ ᱥᱟᱱᱛᱟᱲᱤ ᱮᱠᱟᱰᱮᱢᱤ ᱯᱟᱦᱴᱟ ᱠᱷᱚᱱ ᱩᱱᱤ ᱦᱚᱸ ᱱᱤᱛ ᱟᱵᱚ ᱵᱚᱱ ᱥᱟᱨᱦᱟᱣᱮᱭᱟ᱾ ᱚᱱᱟ ᱫᱚ ᱥᱟᱨᱦᱟᱣ ᱛᱟᱵᱚᱱᱟ ᱟᱵᱚᱨᱮᱱ ᱱᱤᱨᱚᱧᱡᱚᱱ ᱦᱟᱸᱥᱫᱟ ᱜᱚᱢᱠᱮ, ᱚᱱᱟ ᱥᱟᱨᱦᱟᱣ ᱜᱤᱧ ᱱᱮᱦᱚᱨᱚᱜ ᱠᱟᱱᱟ᱾ ᱵᱚᱱ ᱢᱮᱱᱫᱟ, ᱢᱟ ᱮᱱᱠᱷᱟᱱ ᱟᱵᱚ ᱱᱤᱛ ᱫᱚ ᱜᱳᱨᱪᱚᱱᱫᱨᱚ ᱢᱩᱨᱢᱩ ᱟᱵᱚ ᱵᱚᱱ ᱥᱟᱨᱦᱟᱣᱮᱭᱟ᱾ ᱢᱟᱹᱭ ᱛᱟᱠᱚ᱾ ᱱᱤᱛ ᱫᱚ ᱟᱵᱚ ᱵᱚᱱ ᱥᱟᱨᱦᱟᱣ ᱠᱟᱱᱟ ᱜᱳᱨᱪᱚᱱᱫᱨᱚ ᱢᱩᱨᱢᱩ, ᱩᱱᱤ ᱫᱚ ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱥᱤᱨᱯᱟᱹ 2020-21 ᱨᱮᱱᱟᱜ ᱟᱨᱛᱷᱤᱠ ᱥᱮᱨᱢᱟ ᱨᱮ ᱦᱟᱢᱮᱴ ᱠᱟᱜ ᱛᱟᱵᱚᱱ, ᱩᱱᱤ ᱵᱚᱱ ᱥᱟᱨᱦᱟᱣ ᱠᱟᱱᱟ᱾ ᱟᱨ ᱥᱟᱨᱦᱟᱣ ᱪᱟᱞᱫᱟ ᱟᱵᱚᱨᱮᱱ ᱟᱹᱰᱤ ᱯᱩᱨᱩᱫᱷᱩᱞ ᱚᱱᱚᱞᱤᱭᱟᱹ, ᱧᱩᱢ ᱩᱨᱩᱢ ᱚᱱᱚᱞᱤᱭᱟᱹ ᱱᱤᱨᱚᱧᱡᱚᱱ ᱦᱟᱸᱥᱫᱟ ᱜᱚᱢᱠᱮ᱾ ᱢᱤᱫ ᱚᱠᱛᱚ ᱫᱚ ᱟᱞᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱞᱮᱠᱟᱛᱮ ᱠᱟᱹᱢᱤ ᱟᱠᱟᱫ ᱛᱟᱵᱚᱱᱟ᱾ ᱩᱱᱤ ᱱᱤᱨᱚᱧᱡᱚᱱ ᱦᱟᱸᱥᱫᱟ ᱦᱚᱸ ᱟᱹᱰᱤ ᱟᱹᱰᱤ ᱥᱟᱨᱦᱟᱣ᱾ ᱵᱟᱱᱟ ᱦᱚᱲ ᱜᱮ ᱟᱹᱵᱤᱱ ᱜᱟᱶᱛᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮᱫ ᱵᱤᱱᱟ᱾ ᱢᱟ ᱮᱱᱠᱷᱟᱱ ᱱᱤᱛ ᱫᱚ ᱜᱳᱨᱪᱚᱱᱫᱨᱚ ᱢᱩᱨᱢᱩᱣᱟᱜ